ᱟᱨ ᱛᱮᱦᱮᱧ ᱫᱚ ᱯᱳᱭᱞᱳ ᱥᱮ ᱱᱚᱣᱟ ᱯᱤᱠᱱᱤᱠ ᱥᱯᱚᱴ, ᱢᱟᱱᱮ ᱩᱞᱞᱟᱥ ᱯᱤᱠᱱᱤᱠ ᱥᱯᱚᱴ ᱨᱮ ᱦᱮᱡ ᱦᱩᱭ ᱠᱟᱱᱟ᱾ ᱟᱨ ᱱᱚᱰᱮ ᱢᱤᱫ ᱵᱟᱹᱵᱩ, ᱱᱩᱭᱟᱜ ᱪᱮᱱᱮᱞ ᱫᱚ ᱰᱷᱮᱨ ᱜᱤᱧ ᱧᱮᱞ ᱜᱮᱭᱟ ᱤᱧ ᱫᱚ, ᱡᱟᱦᱟᱸ ᱛᱤᱱᱟᱹᱜ ᱜᱮ ᱢᱟᱱᱮ ᱵᱟᱹᱲᱤᱡ ᱨᱳᱥᱴᱟᱨ ᱠᱚᱣᱟᱭ, ᱵᱟᱲᱟᱭᱟᱹᱧ ᱱᱩᱭ ᱫᱚ ᱨᱳᱥᱴᱟᱨ ᱠᱚᱣᱟᱭ, ᱮᱱᱦᱚᱸ ᱱᱩᱭᱟᱜ ᱪᱮᱱᱮᱞ ᱤᱧᱤᱧ ᱠᱩᱥᱤᱭᱟᱜᱼᱟ ᱟᱨᱤᱧ ᱧᱮᱞ ᱜᱮᱭᱟ᱾ ᱟᱨ ᱩᱱᱤ ᱵᱟᱹᱵᱩ ᱥᱟᱞᱟᱜ ᱱᱚᱰᱮ ᱦᱮᱡ ᱠᱟᱛᱮ ᱧᱟᱯᱟᱢ ᱦᱩᱭ ᱠᱟᱱᱟ, ᱚᱱᱟᱛᱮ ᱟᱫᱚ ᱩᱱᱤ ᱵᱟᱹᱵᱩ ᱥᱟᱞᱟᱜ ᱜᱮ ᱵᱟᱨ ᱠᱟᱛᱷᱟ ᱜᱟᱱᱤᱧ ᱨᱚᱯᱚᱲ ᱞᱟᱹᱜᱤᱫᱼᱟ᱾ ᱟᱨ ᱟᱡᱟᱜ ᱩᱯᱨᱩᱢ ᱠᱚ ᱠᱟᱹᱴᱤᱡ ᱫᱤᱥᱚᱢ ᱦᱚᱲ ᱥᱟᱢᱟᱝ ᱨᱮ ᱠᱟᱹᱴᱤᱡ ᱮ ᱞᱟᱹᱭ ᱟᱸᱡᱚᱢ ᱟᱠᱚᱣᱟ᱾ ᱮᱢᱱᱤ ᱢᱟ ᱦᱟᱸᱜ ᱵᱟᱲᱟᱭ ᱦᱩᱭ ᱠᱟᱱ ᱜᱮᱭᱟ ᱪᱮᱱᱮᱞ ᱢᱟᱫᱽᱫᱷᱚᱢ ᱛᱮᱢᱟ, ᱮᱱᱛᱮ ᱨᱮᱦᱚᱸ ᱟᱫᱚ ᱤᱧᱟᱹᱜ ᱪᱮᱱᱮᱞ ᱨᱮ ᱠᱟᱹᱴᱤᱡ ᱟᱡᱟᱜ ᱩᱯᱨᱩᱢ ᱛᱮ ᱛᱟᱦᱚᱞᱮ ᱧᱮᱞ ᱛᱟᱵᱚᱱ ᱯᱮ᱾ ᱪᱚᱞᱚ ᱮᱱᱠᱷᱟᱱ᱾ ᱦᱮᱸ, ᱡᱚᱦᱟᱨ ᱜᱮ᱾ ᱦᱮᱸ, ᱵᱟᱹᱵᱩ, ᱟᱢᱟᱜ ᱩᱯᱨᱩᱢ ᱠᱟᱹᱴᱤᱡ ᱫᱤᱥᱚᱢ ᱦᱚᱲ ᱠᱚ ᱠᱟᱹᱴᱤᱡ ᱞᱟᱹᱭ᱾ ᱤᱧᱟᱹᱜ ᱩᱯᱨᱩᱢ ᱫᱚ ᱦᱩᱭᱩᱜ ᱠᱟᱱᱟ, ᱤᱧᱟᱹᱜ ᱧᱩᱛᱩᱢ ᱦᱩᱭᱩᱜ ᱠᱟᱱᱟ ᱥᱩᱢᱚᱱ ᱦᱮᱢᱵᱨᱚᱢ᱾ ᱦᱳᱭ, ᱟᱨ ᱤᱧᱟᱹᱜ ᱟᱹᱛᱩ ᱫᱤᱥᱚᱢ ᱫᱚ ᱦᱩᱭᱩᱜ ᱠᱟᱱᱟ ᱳᱭᱮᱥᱴ ᱵᱮᱝᱜᱚᱞ ᱨᱮᱱᱟᱜ ᱵᱤᱨᱵᱷᱩᱢ ᱰᱤᱥᱴᱨᱤᱠᱴ ᱨᱮᱱᱟᱜ ᱵᱳᱞᱯᱩᱨ ᱥᱟᱱᱛᱤᱱᱤᱠᱮᱛᱚᱱ ᱡᱟᱦᱟᱸᱴᱟᱜ ᱛᱷᱟᱱᱟ ᱢᱮᱱᱟᱜᱼᱟ, ᱚᱸᱰᱮᱱᱟᱜ ᱠᱟᱱᱟ᱾ ᱟᱫᱚ ᱤᱧ ᱫᱚ ᱢᱟᱱᱮ ᱵᱚᱭᱦᱟ ᱫᱚ ᱟᱞᱮ ᱯᱩᱱᱭᱟᱹ ᱟᱞᱮ, ᱵᱟᱨᱭᱟ ᱫᱤᱫᱤ ᱦᱮᱱᱟᱜ ᱠᱤᱱᱟ, ᱢᱤᱫᱴᱟᱝ ᱵᱚᱭᱦᱟ ᱠᱚᱲᱟ ᱦᱮᱱᱟᱭ ᱠᱟᱫᱮᱭᱟ ᱟᱨ ᱤᱧ ᱢᱮᱱᱟᱹᱧᱟ᱾ ᱟᱢ ᱫᱚ ᱛᱟᱦᱚᱞᱮ ᱚᱠᱟ ᱱᱚᱢᱵᱚᱨ ᱠᱟᱱᱟᱢ? ᱤᱧ ᱫᱚ 3 ᱱᱟᱢᱵᱟᱨ᱾ ᱟᱨ ᱟᱢ ᱫᱚ ᱦᱩᱰᱤᱧ ᱠᱟᱱᱟᱢ? ᱦᱩᱰᱤᱧ᱾ ᱟᱨ ᱩᱱᱠᱩ ᱵᱟᱹᱵᱩ ᱛᱟᱠᱚ ᱠᱚᱫᱚ ᱪᱮᱫ ᱠᱚᱠᱚ ᱪᱤᱠᱟᱹᱭ ᱜᱮᱭᱟ? ᱩᱱᱠᱩ ᱫᱚ ᱡᱚᱛᱚ ᱠᱤᱪᱷᱩ ᱜᱮ, ᱢᱟᱱᱮ, ᱩᱱᱠᱩ ᱡᱟᱦᱟᱸ ᱯᱮᱭᱟ ᱢᱮᱱᱟᱜ ᱠᱚᱣᱟ, ᱩᱱᱠᱩ ᱫᱚ ᱵᱟᱯᱞᱟ ᱦᱩᱭ ᱵᱟᱲᱟᱣ ᱠᱟᱱᱟ, ᱩᱱᱠᱩ ᱫᱚᱠᱚ ᱜᱷᱟᱨᱚᱸᱡᱽ ᱫᱟ ᱟᱠᱚ ᱞᱮᱠᱟ᱾ ᱟᱪᱪᱷᱟ᱾ ᱟᱨ ᱤᱧ ᱫᱚ ᱤᱧᱟᱹᱜ ᱠᱟᱹᱢᱤ ᱞᱮᱠᱟ ᱵᱮᱥᱛᱚ᱾ ᱟᱪᱪᱷᱟ ᱵᱟᱹᱵᱩ, ᱟᱢ ᱪᱤᱠᱟᱹᱛᱮ ᱱᱚᱣᱟ, ᱟᱹᱰᱤ ᱦᱚᱲ ᱜᱮᱛᱚ ᱟᱹᱰᱤ ᱨᱚᱠᱚᱢ ᱪᱮᱱᱮᱞ ᱠᱚ ᱵᱮᱱᱟᱣᱟ, ᱚᱠᱚᱭᱟᱜ ᱫᱚ ᱮᱱᱴᱟᱨᱴᱮᱱᱢᱮᱱᱴ, ᱚᱠᱚᱭᱟᱜ ᱫᱚ ᱢᱟᱱᱮ ᱠᱩᱠᱤᱝ ᱪᱮᱱᱮᱞ, ᱚᱠᱚᱭᱟᱜ ᱫᱚ ᱟᱹᱰᱤ ᱨᱚᱠᱚᱢ ᱢᱮᱱᱟᱜᱼᱟ, ᱢᱟᱱᱮ ᱡᱚᱛᱚ ᱨᱚᱠᱚᱢᱟᱜ ᱪᱮᱱᱮᱞ ᱜᱮ ᱢᱮᱱᱟᱜᱼᱟ, ᱠᱤᱱᱛᱩ ᱟᱢ ᱡᱮ ᱱᱚᱜᱼᱚᱭ ᱢᱤᱫᱴᱟᱝ ᱨᱳᱥᱴᱟᱨ ᱪᱮᱱᱮᱞ ᱪᱮᱫ ᱞᱮᱠᱟᱛᱮᱢ ᱩᱭᱦᱟᱹᱨ ᱪᱤᱱᱛᱟᱹ ᱠᱮᱜᱼᱟ ᱱᱚᱣᱟ ᱪᱮᱱᱮᱞ ᱟᱢᱮᱢ ᱪᱟᱞᱟᱣᱟ? ᱟᱥᱚᱞ ᱠᱟᱛᱷᱟ ᱫᱚ ᱦᱩᱭᱩᱜ ᱠᱟᱱᱟ ᱡᱮ ᱚᱱᱠᱟ ᱫᱚ ᱢᱟᱱᱮ ᱤᱧ ᱦᱚᱸ ᱵᱟᱹᱧ ᱦᱩᱫᱤᱥ ᱠᱟᱫ ᱛᱟᱦᱮᱸᱫ ᱡᱮ ᱱᱚᱝᱠᱟ ᱤᱧ ᱵᱮᱱᱟᱣ ᱟᱹᱧ ᱥᱮ ᱱᱚᱝᱠᱟ ᱢᱤᱫ ᱫᱤᱱ ᱤᱧ ᱱᱚᱝᱠᱟ ᱦᱤᱡᱩᱜ ᱟᱹᱧ, ᱵᱷᱟᱭᱨᱟᱞᱚᱜ ᱟᱹᱧ, ᱦᱚᱲ ᱠᱚ ᱧᱮᱞᱤᱧᱟ, ᱱᱚᱣᱟ ᱵᱟᱹᱧ ᱦᱩᱫᱤᱥ ᱠᱟᱫ ᱛᱟᱦᱮᱸᱫ᱾ ᱤᱧ ᱨᱮᱱ ᱦᱩᱰᱤᱧ ᱵᱚᱭᱦᱟ ᱠᱚᱲᱟᱣᱟᱜ ᱡᱟᱦᱟᱸᱴᱟᱜ ᱪᱮᱱᱮᱞ ᱛᱟᱦᱮᱸ ᱠᱟᱱ ᱛᱟᱭᱟ, ᱩᱱᱤ ᱨᱮᱱ ᱱᱚᱝᱠᱟ ᱯᱨᱟᱭ 70 ᱛᱷᱮᱠᱮ 80 ᱴᱟᱠᱟ ᱥᱟᱵᱥᱠᱨᱟᱭᱵᱟᱨ ᱠᱚ ᱛᱟᱦᱮᱸ ᱠᱟᱱ ᱛᱟᱭᱟ᱾ ᱟᱪᱪᱷᱟ᱾ ᱟᱫᱚ ᱚᱱᱟ ᱧᱮᱞ ᱠᱟᱛᱮ ᱤᱧ ᱞᱟᱹᱭ ᱮᱫᱟ ᱡᱮ ᱱᱩᱭ ᱨᱮ ᱩᱱᱟᱹᱜ ᱜᱟᱱ ᱥᱟᱵᱥᱠᱨᱟᱭᱵᱟᱨ, ᱱᱚᱣᱟ ᱤᱧ ᱦᱩᱫᱤᱥ ᱞᱮᱫᱟ᱾ ᱟᱪᱪᱷᱟ᱾ ᱟᱫᱚ ᱛᱟᱨᱯᱚᱨ ᱤᱧ ᱫᱚ ᱛᱚᱠᱷᱚᱱ ᱫᱚ ᱯᱮᱱᱴᱤᱝ ᱮᱫ ᱛᱟᱦᱮᱸᱫ, ᱫᱮᱣᱟᱞ ᱨᱮ ᱣᱟᱞ ᱯᱮᱱᱴᱤᱝ, ᱛᱟᱨᱯᱚᱨ ᱢᱩᱨᱛᱤ ᱠᱚᱠᱚ ᱵᱮᱱᱟᱣ ᱠᱚᱣᱟ ᱯᱷᱟᱭᱵᱟᱨ ᱨᱮᱱ, ᱡᱮᱢᱚᱱ ᱥᱤᱫᱟᱹ ᱠᱟᱹᱱᱦᱩ ᱠᱚᱠᱚ ᱵᱮᱱᱟᱣ ᱠᱚᱣᱟ, ᱛᱨᱤᱠᱳᱱᱮᱫ ᱠᱟᱱᱟ, ᱚᱱᱮ ᱚᱱᱠᱟᱱᱟᱜ ᱠᱟᱹᱢᱤ ᱥᱟᱛᱮ ᱤᱧ ᱢᱤᱫᱴᱮᱱ ᱟᱨᱴᱤᱥᱴ ᱥᱟᱛᱮ ᱦᱮᱡ᱾ ᱟᱫᱚ ᱛᱟᱨᱯᱚᱨ ᱞᱚᱠᱰᱟᱣᱩᱱ ᱮᱦᱚᱵ ᱮᱱᱟ, ᱠᱟᱹᱢᱤ ᱵᱚᱱᱫᱚᱭᱮᱱᱟ᱾ ᱟᱫᱚ ᱛᱚᱠᱷᱚᱱ ᱵᱩᱡᱷᱟᱹᱣ ᱵᱟᱹᱧ ᱧᱟᱢ ᱮᱫᱟ ᱪᱮᱫ ᱤᱧ ᱪᱮᱠᱟᱭᱟ᱾ ᱟᱫᱚ ᱛᱚᱠᱷᱚᱱ ᱠᱤᱱᱛᱩ ᱚᱱᱟ ᱥᱚᱢᱚᱭ ᱨᱮᱜᱮ ᱴᱤᱠᱴᱚᱠ ᱱᱚᱣᱟ ᱠᱚ ᱵᱚᱱᱫᱚᱭᱮᱱᱟ᱾ ᱟᱪᱪᱷᱟ᱾ ᱪᱟᱭᱱᱟ ᱨᱮᱱᱟᱜ ᱡᱟᱦᱟᱸ ᱛᱤᱱᱟᱹᱜ ᱜᱮ ᱮᱯ ᱛᱟᱦᱮᱸ ᱠᱟᱱᱟ, ᱵᱚᱱᱫᱚᱭᱮᱱᱟ᱾ ᱟᱫᱚ ᱚᱱᱮ ᱚᱱᱟ ᱥᱚᱢᱚᱭ ᱨᱮ ᱤᱧ ᱥᱟᱢᱟᱝ ᱨᱮ ᱢᱤᱫᱴᱮᱱ ᱵᱷᱤᱰᱤᱭᱳ ᱦᱮᱡ ᱮᱱᱟ᱾ ᱟᱪᱪᱷᱟ᱾ ᱡᱮ ᱢᱤᱫᱴᱮᱱ ᱢᱩᱥᱞᱟᱹ ᱟᱵᱚ ᱥᱟᱱᱛᱟᱲ ᱵᱟᱨᱮᱛᱮ ᱟᱹᱣᱲᱤ ᱜᱮ ᱨᱚᱲ ᱮᱫᱟ᱾ ᱟᱹᱣᱲᱤ ᱜᱮ ᱨᱚᱲ᱾ ᱦᱳᱭ᱾ ᱟᱫᱚ ᱤᱧ ᱨᱮᱱ ᱚᱲᱟᱜ ᱨᱮ ᱡᱟᱦᱟᱸᱭᱴᱟᱜ ᱵᱟᱵᱟ ᱠᱟᱱᱟᱭ, ᱛᱚ ᱩᱱᱤ ᱫᱚ ᱛᱚᱠᱷᱚᱱ ᱜᱮ ᱯᱚᱞᱤᱴᱤᱠᱥ ᱟᱛᱮ ᱛᱟᱦᱮᱸ ᱠᱟᱱᱟ᱾ ᱟᱫᱚ ᱟᱹᱰᱤ ᱟᱭᱢᱟ ᱡᱟᱭᱜᱟᱭ ᱤᱫᱤ ᱵᱟᱲᱟ ᱠᱟᱹᱫᱟᱹᱧ, ᱧᱮᱞ ᱠᱟᱹᱫᱟᱹᱧ ᱱᱚᱝᱠᱟ ᱵᱷᱟᱥᱚᱱ ᱠᱚ, ᱯᱨᱚᱛᱤᱵᱟᱫ ᱵᱷᱤᱰᱤᱭᱳ ᱠᱚ, ᱩᱱᱤ ᱨᱚᱲᱟᱭ ᱟᱨᱠᱤ ᱢᱟᱭᱤᱠ ᱨᱮ᱾ ᱟᱫᱚ ᱚᱱᱟ ᱠᱚ ᱧᱮᱞ ᱠᱮᱫᱟ, ᱟᱫᱚ ᱚᱱᱟ ᱦᱚᱸ ᱤᱧ ᱵᱷᱤᱛᱤᱨ ᱨᱮ ᱦᱮᱡ ᱮᱱᱟ ᱟᱨ ᱵᱮᱱᱟᱣ ᱠᱤᱫᱟᱹᱧ ᱡᱟᱦᱟᱸ ᱞᱮᱠᱟ ᱜᱮ᱾ ᱛᱟᱨᱯᱚᱨᱮ ᱵᱮᱱᱟᱣ ᱠᱟᱛᱮ ᱚᱱᱟᱜᱮ ᱟᱪᱚᱢᱠᱟ ᱚᱱᱟ ᱵᱷᱤᱰᱤᱭᱳ ᱯᱨᱚᱛᱷᱚᱢ ᱢᱟᱱᱮ ᱨᱤᱪ ᱟᱵᱚᱣᱟᱜ ᱛᱟᱦᱮᱱ ᱛᱟᱢ ᱡᱮ ᱮᱞᱜᱳᱨᱤᱫᱚᱢ, ᱡᱮ ᱱᱚᱣᱟ ᱫᱚ ᱤᱱᱰᱤᱭᱟ ᱨᱮᱱ ᱠᱚ ᱧᱮᱞ ᱮᱫᱟ ᱥᱮ ᱮᱴᱟᱜ ᱠᱟᱱᱴᱨᱤ ᱨᱮᱠᱚ ᱧᱮᱞ ᱮᱫᱟ, ᱠᱤᱱᱛᱩ ᱤᱧᱟᱹᱜ ᱡᱟᱦᱟᱸᱴᱟᱜ ᱚᱱᱟ ᱵᱷᱤᱰᱤᱭᱳ ᱛᱟᱦᱮᱸ ᱠᱟᱱᱟ, ᱚᱱᱟ ᱵᱷᱤᱰᱤᱭᱳ ᱮᱴᱟᱜ ᱦᱚᱲ ᱰᱟᱣᱩᱱᱞᱳᱰ ᱠᱟᱛᱮ ᱟᱯᱞᱳᱰ ᱞᱮᱫᱟᱭ᱾ ᱠᱤᱱᱛᱩ ᱚᱱᱟ ᱵᱷᱤᱰᱤᱭᱳ ᱠᱷᱚᱱᱟᱜ ᱤᱧᱮ ᱧᱮᱞ ᱴᱷᱤᱠ ᱠᱟᱫᱤᱧᱟ, ᱠᱤᱱᱛᱩ ᱤᱧᱟᱹᱜ ᱵᱷᱤᱰᱤᱭᱳ ᱫᱚ ᱵᱟᱝᱞᱟᱫᱮᱥ ᱪᱟᱞᱟᱣ ᱞᱮᱱᱟ᱾ ᱢᱟᱱᱮ ᱢᱤᱫᱴᱮᱱ ᱛᱟᱦᱮᱱᱟ ᱛᱚ ᱡᱤᱭᱳᱜᱨᱟᱯᱷᱤ ᱨᱮᱱᱟᱜ ᱚᱸᱰᱮ, ᱛᱚ ᱤᱧᱟᱹᱜ 95% ᱵᱟᱝᱞᱟᱫᱮᱥ ᱠᱷᱚᱱ ᱠᱚ ᱧᱮᱞ ᱤᱫᱤᱧ ᱛᱟᱦᱮᱸᱫ ᱵᱷᱤᱰᱤᱭᱳ, ᱟᱨ ᱤᱱᱰᱤᱭᱟ ᱠᱷᱚᱱ 5%᱾ ᱠᱤᱱᱛᱩ ᱩᱱᱤᱭᱟᱜ ᱵᱷᱤᱰᱤᱭᱳ ᱫᱚ ᱢᱟᱱᱮ ᱤᱱᱰᱤᱭᱟ ᱠᱷᱚᱱ ᱠᱚ ᱧᱮᱞ ᱠᱮᱫᱟ, ᱡᱮ ᱦᱚᱴᱟᱛ ᱠᱚᱨᱮ ᱟᱫᱚ ᱩᱱᱤᱭᱟᱜ ᱪᱮᱱᱮᱞ ᱠᱷᱚᱱ ᱛᱟᱨᱯᱚᱨ ᱤᱧᱟᱹᱜ ᱪᱮᱱᱮᱞ ᱨᱮᱠᱚ ᱦᱮᱡ ᱮᱱᱟ ᱦᱚᱲ, ᱛᱟᱨᱯᱚᱨ ᱟᱹᱰᱤ ᱥᱟᱯᱳᱨᱴ ᱮᱢᱚᱜ ᱠᱚ ᱞᱟᱜᱟᱣ ᱮᱱᱟ, ᱢᱮᱱ ᱠᱮᱫᱟ ᱠᱚ ᱡᱮ ᱦᱮᱸ, ᱟᱹᱰᱤ ᱢᱚᱡᱽ, ᱟᱹᱰᱤ ᱢᱚᱡᱽ ᱮ ᱵᱮᱱᱟᱣ ᱮᱫᱟ᱾ ᱛᱚ ᱚᱱᱟᱨᱮ ᱢᱤᱫᱴᱮᱱ ᱵᱟᱹᱲᱤᱡ ᱣᱟᱨᱰ ᱛᱟᱦᱮᱸ ᱠᱟᱱᱟ, ᱚᱱᱟ ᱥᱚᱢᱚᱭ ᱤᱧ ᱵᱮᱱᱟᱣ ᱛᱟᱦᱮᱸᱫ, ᱠᱤᱱᱛᱩ ᱚᱱᱟ ᱵᱷᱤᱰᱤᱭᱳ ᱡᱚᱠᱷᱚᱱ ᱯᱟᱨᱴᱤ ᱚᱯᱷᱤᱥ ᱨᱮᱠᱚ ᱞᱟᱜᱟᱣ ᱞᱮᱫᱟ ᱚᱱᱟ ᱵᱷᱤᱰᱤᱭᱳ, ᱛᱚ ᱯᱟᱨᱴᱤ ᱚᱯᱷᱤᱥ ᱨᱮ ᱞᱟᱜᱟᱣ ᱠᱟᱛᱮ ᱤᱧ ᱵᱟᱵᱟ ᱛᱚᱠᱷᱚᱱᱮ ᱢᱮᱱ ᱠᱮᱫᱟ ᱡᱮ ᱦᱮᱸ, ᱱᱩᱭ ᱱᱚᱝᱠᱟ ᱱᱚᱝᱠᱟ ᱵᱷᱤᱰᱤᱭᱳ ᱵᱮᱱᱟᱣ ᱮᱫᱟ, ᱪᱚᱨᱪᱟ ᱠᱚ ᱮᱦᱚᱵ ᱮᱱᱟ᱾ ᱟᱫᱚ ᱤᱧ ᱵᱟᱵᱟ ᱫᱚ ᱵᱟᱭ ᱢᱮᱱ ᱵᱟᱲᱟ ᱫᱤᱧᱟ ᱪᱮᱫ᱾ ᱟᱫᱚ ᱡᱟᱦᱟᱸ ᱛᱤᱱᱟᱹᱜ ᱜᱮ ᱩᱱᱤ ᱜᱟᱛᱮ ᱠᱚᱠᱚ ᱛᱟᱦᱮᱸ ᱠᱟᱱᱟ, ᱟᱫᱚ ᱠᱚ ᱞᱟᱹᱭᱟ, "ᱯᱨᱚᱛᱤᱵᱟᱫ ᱵᱷᱤᱰᱤᱭᱳ ᱵᱮᱱᱟᱣ ᱫᱚ ᱟᱹᱰᱤ ᱢᱚᱡᱽ, ᱠᱩᱥᱤᱭᱮᱱᱟᱞᱮ, ᱦᱮᱸ, ᱟᱯᱮ ᱥᱟᱱᱛᱟᱲ ᱠᱚᱨᱮ ᱫᱚ ᱱᱚᱝᱠᱟ ᱠᱚ ᱨᱚᱲ ᱮᱫᱟ᱾" ᱟᱫᱚ ᱚᱸᱰᱮ ᱠᱷᱚᱡ ᱜᱮ ᱢᱤᱫᱴᱮᱱ ᱢᱳᱴᱤᱵᱷᱮᱴ, ᱟᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱟᱫᱚ ᱟᱨ ᱛᱟᱦᱞᱮ ᱱᱚᱣᱟ ᱨᱮ ᱟᱢ ᱵᱮᱱᱟᱣ ᱠᱟᱛᱮ ᱪᱮᱫ ᱞᱮᱠᱟ ᱨᱟᱹᱥᱠᱟᱹᱢ ᱵᱩᱡᱷᱟᱹᱣᱟ? ᱨᱟᱹᱥᱠᱟᱹ ᱫᱚ ᱤᱧ ᱫᱚ ᱧᱮᱞ ᱢᱮ, ᱥᱳᱥᱟᱞ ᱢᱤᱰᱤᱭᱟ ᱠᱷᱚᱡ ᱤᱧ ᱫᱚᱧ ᱢᱚᱱᱮᱭᱟ ᱡᱮ ᱤᱱᱠᱟᱢ ᱫᱚ ᱵᱟᱝ ᱢᱟᱨᱟᱝ ᱠᱟᱛᱷᱟ ᱫᱚ ᱵᱟᱝ ᱠᱟᱱᱟ᱾ ᱵᱟᱝ ᱠᱟᱱᱟ, ᱦᱳᱭ᱾ ᱡᱮ ᱱᱚᱜᱼᱚᱭ ᱡᱮ ᱦᱚᱲᱟᱜ ᱫᱩᱞᱟᱹᱲ ᱤᱧ ᱧᱟᱢ ᱮᱫᱟ, ᱥᱟᱯᱳᱨᱴ ᱤᱧ ᱧᱟᱢ ᱮᱫᱟ, ᱜᱚᱲᱚᱧ ᱧᱟᱢ ᱮᱫᱟ, ᱢᱚᱡᱽ ᱢᱚᱡᱽ ᱠᱚᱢᱮᱱᱴ ᱠᱚ ᱦᱤᱡᱩᱜ ᱠᱟᱱᱟ, ᱥᱮᱭᱟᱨ ᱦᱤᱡᱩᱜ ᱠᱟᱱᱟ, ᱱᱚᱜᱼᱚ ᱱᱤᱭᱟᱹ ᱠᱚ ᱛᱮᱜᱮ ᱤᱧ ᱫᱚ ᱨᱟᱹᱥᱠᱟᱹᱧ ᱧᱟᱢᱟ᱾ ᱚᱱᱟ ᱥᱟᱶ ᱥᱟᱶᱛᱮ ᱛᱷᱚᱲᱟ ᱤᱱᱠᱟᱢ ᱢᱟ ᱦᱤᱡᱩᱜ ᱜᱮᱭᱟ, ᱚᱱᱟ ᱢᱟ᱾ ᱦᱤᱡᱩᱜ ᱜᱮᱭᱟ, ᱦᱮᱸ, ᱡᱟᱦᱟᱸ ᱛᱤᱱᱟᱹᱜ ᱵᱷᱟᱭᱨᱟᱞᱚᱜᱼᱟ ᱚᱱᱠᱟ ᱜᱮ ᱦᱟᱸᱜ ᱤᱱᱠᱟᱢ ᱫᱚ ᱡᱟᱦᱟᱸ ᱛᱤᱱᱟᱹᱜ ᱜᱮ ᱦᱤᱡᱩᱜ ᱜᱮᱭᱟ᱾ ᱟᱪᱪᱷᱟ, ᱱᱚᱣᱟ ᱪᱷᱟᱲᱟ ᱟᱨ ᱵᱟᱹᱵᱩ ᱪᱮᱫ ᱠᱚᱢ ᱪᱤᱠᱟᱹᱭ ᱜᱮᱭᱟ ᱥᱮ? ᱱᱚᱣᱟ ᱪᱷᱟᱲᱟ ᱫᱚ ᱤᱧ ᱫᱚ ᱪᱮᱫ ᱜᱮ ᱵᱟᱹᱧ ᱪᱤᱠᱟᱹᱭᱟ, ᱥᱩᱫᱷᱩ ᱱᱚᱣᱟ ᱨᱮᱜᱮ ᱰᱤᱯᱮᱱᱰ ᱢᱮᱱᱟᱜ ᱠᱟᱫᱤᱧᱟ᱾ ᱦᱮᱸ, ᱚᱱᱟ ᱥᱟᱶ ᱥᱟᱶᱛᱮ ᱤᱧ ᱢᱤᱫᱴᱮᱱ ᱵᱤᱡᱽᱱᱮᱥ ᱤᱧ ᱞᱚᱧᱪ ᱫᱟᱹᱧ, ᱡᱟᱦᱟᱸᱴᱟᱜ ᱵᱤᱡᱽᱱᱮᱥ ᱫᱚ ᱚᱞ ᱳᱵᱷᱟᱨ ᱣᱟᱨᱞᱰ ᱨᱮᱱᱟᱜ ᱢᱤᱫᱴᱮᱱ ᱟᱨᱠᱤ ᱤᱧ ᱠᱩᱠᱢᱩ ᱢᱮᱱᱟᱜ ᱛᱤᱧᱟᱹ, ᱟᱹᱰᱤ ᱟᱭᱢᱟ ᱫᱤᱱ ᱠᱷᱚᱱᱟᱜ ᱛᱟᱦᱮᱸ ᱠᱟᱱ ᱛᱤᱧᱟᱹ, ᱡᱮ ᱥᱟᱱᱛᱟᱲ ᱦᱚᱲ ᱠᱷᱮᱨᱣᱟᱞ ᱵᱚᱭᱦᱟ ᱠᱚ ᱟᱹᱰᱤ ᱨᱮᱸᱜᱮᱡ ᱱᱟᱪᱟᱨ ᱨᱮ ᱦᱮᱱᱟᱜ ᱵᱚᱱᱟ, ᱠᱤᱱᱛᱩ ᱟᱹᱰᱤ ᱟᱭᱢᱟ ᱦᱚᱲ ᱠᱚ ᱪᱮᱥᱴᱟ ᱠᱟᱫᱟ ᱡᱮ ᱟᱵᱚ ᱪᱮᱛᱟᱱ ᱠᱚ ᱨᱟᱠᱟᱵᱚᱜᱼᱟ᱾ ᱡᱟᱦᱟᱸᱭ ᱴᱤᱪᱟᱨ ᱠᱟᱱᱟᱭ ᱩᱱᱤ ᱯᱟᱲᱦᱟᱣ ᱠᱟᱛᱮ ᱞᱟᱦᱟᱭᱮᱫ ᱠᱚᱣᱟ, ᱡᱟᱦᱟᱸᱭ ᱰᱚᱠᱴᱚᱨ ᱠᱟᱱᱟᱭ ᱩᱱᱤ ᱪᱤᱠᱤᱛᱥᱟ ᱠᱟᱛᱮ ᱞᱟᱦᱟᱭᱮᱫ ᱠᱚᱣᱟ, ᱠᱤᱱᱛᱩ ᱤᱧ ᱥᱳᱥᱟᱞ ᱢᱤᱰᱤᱭᱟ ᱨᱮ ᱦᱮᱱᱟᱹᱧ ᱛᱮ ᱤᱧ ᱪᱮᱫ ᱤᱧ ᱪᱮᱠᱟ ᱫᱟᱲᱮᱭᱟᱜᱼᱟ? ᱛᱚ ᱤᱧ ᱱᱚᱣᱟ ᱯᱨᱚᱵᱞᱮᱢ ᱟᱹᱰᱤ ᱟᱭᱢᱟ ᱫᱤᱱ ᱠᱷᱚᱱ ᱧᱮᱞ ᱠᱤᱫᱟᱹᱧ, ᱯᱨᱟᱭ 5-5 ᱵᱚᱪᱷᱚᱨ ᱫᱷᱚᱨᱮ ᱱᱚᱣᱟ ᱥᱳᱥᱟᱞ ᱢᱤᱰᱤᱭᱟ ᱨᱮ ᱦᱮᱱᱟᱹᱧᱟ᱾ ᱛᱚ ᱵᱩᱡᱷᱟᱹᱣ ᱧᱟᱢ ᱠᱤᱫᱟᱹᱧ ᱱᱚᱣᱟ ᱯᱨᱚᱵᱞᱮᱢ ᱡᱮ ᱟᱵᱚ ᱴᱷᱮᱱ ᱨᱳᱡᱽᱜᱟᱨ ᱵᱟᱹᱱᱩᱜ ᱠᱟᱫᱟ, ᱚᱱᱟ ᱠᱷᱟᱹᱛᱤᱨ ᱛᱮ ᱟᱵᱚ ᱪᱮᱫ ᱜᱮ ᱵᱟᱵᱚᱱ ᱪᱮᱠᱟ ᱫᱟᱲᱮᱭᱟᱜᱼᱟ᱾ ᱠᱤᱱᱛᱩ ᱟᱵᱚ ᱴᱷᱮᱱ ᱴᱮᱞᱮᱱᱴ ᱦᱮᱱᱟᱜ ᱠᱟᱫᱟ᱾ ᱦᱚᱭᱛᱳ ᱯᱟᱥᱮᱡ ᱡᱟᱦᱟᱸᱭ ᱛᱟᱹᱨᱭᱟᱹ ᱵᱟᱱᱟᱢᱮ ᱵᱟᱲᱟᱭᱟ, ᱛᱟᱹᱨᱭᱟᱹ ᱵᱮᱱᱟᱣ ᱵᱟᱲᱟᱭᱟ, ᱤᱧ ᱥᱟᱱᱛᱤᱱᱤᱠᱮᱛᱚᱱ ᱯᱳᱥ ᱢᱮᱞᱟ ᱨᱮᱧ ᱧᱮᱞ ᱠᱮᱫᱟ ᱡᱮ ᱛᱟᱹᱨᱭᱟᱹ 600, ᱚᱱᱠᱟ 650 ᱴᱟᱠᱟ, 600 ᱴᱟᱠᱟ ᱛᱮ ᱥᱩᱫᱷᱩ ᱢᱤᱫᱴᱮᱱ ᱱᱚᱨᱢᱟᱞ ᱛᱟᱹᱨᱭᱟᱹ ᱠᱚ ᱟᱹᱠᱷᱨᱤᱧ ᱮᱫᱟ᱾ ᱛᱚ ᱚᱱᱟ ᱛᱟᱹᱨᱤᱭᱟᱹ ᱵᱚ ᱵᱮᱱᱟᱣ ᱫᱟᱲᱮᱭᱟᱜᱼᱟ ᱵᱚ ᱟᱹᱰᱤ ᱤᱡᱤᱞᱤ᱾ ᱟᱵᱚ ᱥᱟᱱᱛᱟᱲ ᱚᱱᱠᱟ ᱟᱭᱢᱟ ᱢᱮᱱᱟᱜ ᱠᱚᱣᱟ, ᱥᱮ ᱡᱟᱦᱟᱸᱭ ᱫᱟᱹᱣᱲᱟᱹ ᱵᱮᱱᱟᱣ ᱠᱚ ᱵᱟᱲᱟᱭᱟᱠᱚ, ᱥᱮ ᱛᱩᱢᱫᱟᱜ ᱵᱮᱱᱟᱣ, ᱴᱟᱢᱟᱠ ᱵᱮᱱᱟᱣ, ᱚᱱᱠᱟᱱᱟᱜ ᱟᱹᱰᱤ ᱟᱭᱢᱟ ᱠᱤᱪᱷᱩ ᱡᱟᱦᱟᱸ ᱠᱚ ᱚᱲᱟᱜ ᱨᱮ ᱰᱤᱡᱟᱭᱤᱱ ᱨᱮᱱᱟᱜ ᱡᱤᱱᱤᱥ, ᱡᱮᱢᱚᱱ ᱟᱵᱚ ᱚᱠᱟ ᱞᱟᱭᱤᱴ ᱠᱚ ᱵᱮᱱᱟᱜ ᱠᱟᱱᱟ, ᱢᱟᱫ ᱨᱮᱱᱟᱜ ᱡᱟᱦᱟᱸ ᱠᱚ ᱵᱮᱱᱟᱣ ᱡᱩᱛ, ᱚᱱᱠᱟᱱᱟᱜ ᱟᱹᱰᱤ ᱟᱭᱢᱟ ᱠᱤᱪᱷᱩ ᱟᱵᱚ ᱵᱮᱱᱟᱣ ᱴᱮᱞᱮᱱᱴ ᱢᱮᱱᱟᱜ ᱠᱟᱫᱟ ᱟᱭᱢᱟ ᱠᱚ ᱦᱚᱲᱟᱜ᱾ ᱟᱫᱚ ᱚᱱᱮ ᱚᱱᱟ ᱠᱚ ᱱᱤᱭᱮ ᱜᱮ ᱤᱧ ᱦᱩᱫᱤᱥ ᱠᱤᱫᱟᱹᱧ ᱡᱮ ᱠᱷᱮᱨᱣᱟᱞ ᱞᱟᱹᱜᱤᱫ ᱜᱮ ᱢᱤᱫᱴᱮᱱ ᱚᱱᱠᱟᱱᱟᱜ ᱳᱭᱮᱵᱥᱟᱭᱤᱴ ᱤᱧ ᱵᱮᱱᱟᱣᱟ, ᱡᱟᱦᱟᱸ ᱫᱚ ᱤᱧ ᱫᱚ ᱥᱳᱥᱟᱞ ᱢᱤᱰᱤᱭᱟ ᱨᱮ ᱤᱧ ᱯᱨᱚᱢᱳᱴ ᱟᱹᱧ, ᱟᱨ ᱮᱥᱮ ᱩᱱᱟᱹᱜ ᱚᱱᱟ ᱳᱭᱮᱵᱥᱟᱭᱤᱴ ᱨᱮᱠᱚ ᱡᱚᱲᱟᱣ ᱟᱠᱚ, ᱛᱟᱨᱯᱚᱨ ᱚᱸᱰᱮ ᱠᱷᱚᱱ ᱠᱚ ᱩᱱᱠᱩ ᱠᱚ ᱥᱮᱞ ᱟᱠᱚ ᱯᱨᱚᱰᱟᱠᱴ, ᱟᱨ ᱡᱟᱦᱟᱸᱭ ᱫᱚᱨᱠᱟᱨ ᱠᱚᱣᱟ ᱚᱱᱟ ᱡᱤᱱᱤᱥ ᱩᱱᱠᱩ ᱠᱚ ᱚᱸᱰᱮ ᱠᱷᱚᱱ ᱠᱚ ᱠᱤᱨᱤᱧᱟ, ᱪᱟᱦᱮ ᱚᱱᱟ ᱟᱵᱚ ᱵᱷᱟᱨᱚᱛ ᱫᱤᱥᱚᱢ ᱦᱩᱭ ᱦᱚᱪᱚᱣᱟᱱ ᱥᱮ US ᱦᱩᱭ ᱦᱚᱪᱚᱣᱟᱱ, ᱡᱟᱦᱟᱸ ᱛᱤᱱᱟᱹᱜ ᱫᱩᱵᱟᱭ, ᱮᱴᱟᱜ ᱠᱟᱱᱴᱨᱤ ᱠᱷᱚᱱ ᱡᱟᱛᱮ ᱠᱚ ᱠᱤᱨᱤᱧ ᱫᱟᱲᱮᱭᱟᱜ᱾ ᱚᱱᱮ ᱚᱱᱟ ᱠᱷᱟᱹᱛᱤᱨ ᱛᱮ ᱤᱧ ᱱᱚᱝᱠᱟᱱᱟᱜ ᱢᱤᱫᱴᱮᱱ ᱥᱟᱭᱤᱴ ᱤᱧ ᱞᱚᱧᱪ ᱞᱟᱹᱜᱤᱫ ᱤᱧ᱾ ᱛᱚ ᱜᱩᱜᱩᱞ ᱨᱮᱫᱚ ᱯᱮ ᱧᱟᱢ ᱜᱮᱭᱟ, ᱠᱷᱮᱨᱣᱟᱞ ᱢᱟᱨᱴ ᱢᱤᱫᱴᱮᱱ ᱧᱩᱛᱩᱢ ᱢᱮᱱᱟᱜ ᱠᱟᱫᱟ, ᱠᱷᱮᱨᱣᱟᱞ ᱢᱟᱨᱴ᱾ ᱟᱫᱚ ᱚᱱᱟᱛᱮ ᱥᱟᱨᱪ ᱞᱮᱠᱷᱟᱱ ᱯᱮ ᱧᱟᱢᱟ ᱯᱮ᱾ ᱟᱫᱚ ᱚᱱᱟ ᱤᱧ ᱚᱯᱷᱤᱥᱤᱭᱟᱞ ᱵᱷᱟᱵᱮ ᱵᱟᱹᱧ ᱞᱚᱧᱪ ᱠᱟᱫᱟ, ᱟᱫᱚ ᱚᱱᱟ ᱱᱤᱭᱮ ᱜᱮ ᱤᱧ ᱞᱟᱦᱟᱧ ᱠᱩᱨᱩᱢᱩᱴᱩᱭ ᱫᱟᱹᱧ ᱡᱮ ᱚᱱᱟ ᱤ-ᱠᱚᱢᱟᱨᱥ ᱵᱤᱡᱽᱱᱮᱥ, ᱱᱚᱣᱟ ᱜᱮ ᱤᱧᱟᱹᱜ ᱠᱩᱠᱢᱩ᱾ ᱡᱟᱛᱮ ᱤᱱᱟᱹ ᱠᱷᱟᱱ ᱪᱮᱫ ᱤᱧ ᱪᱤᱠᱟᱹᱜᱼᱟ, ᱡᱟᱦᱟᱸ ᱛᱤᱱᱟᱹᱜ ᱜᱮ ᱦᱚᱲ ᱡᱟᱛᱮ ᱟᱠᱚᱣᱟᱜ ᱴᱮᱞᱮᱱᱴ ᱢᱮᱱᱟᱜ ᱟᱠᱟᱫ ᱛᱟᱠᱚᱣᱟ, ᱟᱠᱚ ᱵᱮᱱᱟᱣ ᱠᱚ ᱵᱟᱲᱟᱭᱟ, ᱚᱱᱟ ᱡᱟᱛᱮ ᱩᱱᱠᱩ ᱠᱚ ᱥᱮᱞ ᱫᱟᱲᱮᱭᱟᱜᱼᱟ, ᱡᱟᱛᱮ ᱟᱠᱚᱣᱟᱜ ᱨᱳᱡᱽᱜᱟᱨ ᱦᱤᱡᱩᱜᱼᱟ, ᱟᱨ ᱯᱚᱨᱮ ᱡᱟᱛᱮ ᱟᱠᱚᱨᱮᱱ ᱜᱤᱫᱽᱨᱟᱹ ᱠᱚ ᱯᱟᱲᱦᱟᱣ ᱦᱚᱪᱚ ᱫᱟᱲᱮᱭᱟᱠᱚᱣᱟ ᱥᱮ ᱦᱚᱥᱯᱤᱴᱟᱞ ᱨᱮ ᱢᱚᱡᱽ ᱛᱮᱠᱚ ᱪᱤᱠᱤᱛᱥᱟ ᱫᱟᱲᱮᱭᱟᱜᱼᱟ᱾ ᱱᱚᱜᱼᱚ ᱱᱤᱭᱟᱹ ᱠᱚ ᱟᱱᱟᱴ ᱨᱮ ᱠᱚ ᱧᱩᱨᱩᱜ, ᱱᱚᱣᱟ ᱞᱟᱹᱜᱤᱫ ᱛᱮ ᱪᱮᱫ ᱟᱪᱪᱷᱟ ᱵᱟᱹᱵᱩ, ᱟᱨ ᱱᱚᱜᱼᱚᱭ ᱡᱮ ᱟᱢ ᱢᱤᱫᱴᱟᱝ ᱨᱳᱥᱴᱟᱨ ᱢᱟᱢ ᱨᱳᱥᱴᱟᱨᱮᱫ ᱠᱚᱣᱟ, ᱱᱚᱣᱟ ᱠᱚ ᱪᱮᱫ ᱞᱮᱠᱟᱛᱮᱢ ᱧᱟᱢᱟ? ᱢᱟᱱᱮ ᱯᱨᱚᱛᱮᱠᱴᱤ ᱪᱮᱱᱮᱞ ᱧᱮᱞ ᱠᱟᱛᱮᱢ ᱧᱟᱢᱟ ᱥᱮ ᱱᱚᱣᱟ ᱠᱚᱫᱚ ᱚᱠᱟ ᱞᱮᱠᱟᱛᱮᱢ ᱧᱟᱢᱟ? ᱚᱱᱮ ᱡᱮ ᱟᱵᱚᱣᱟᱜ ᱵᱤᱨᱩᱫᱽ ᱨᱮ ᱡᱟᱦᱟᱸ ᱟᱹᱰᱤ ᱜᱟᱱ, ᱟᱹᱰᱤ ᱦᱚᱲ ᱜᱮ ᱟᱹᱰᱤ ᱨᱚᱠᱚᱢ ᱠᱚ ᱠᱟᱛᱷᱟᱭᱮᱫᱼᱟ, ᱚᱱᱮ ᱡᱮ ᱦᱚᱞᱟ ᱢᱟᱦᱫᱮᱨ ᱡᱮᱢᱚᱱ ᱩᱱᱤ ᱪᱮᱫ ᱧᱩᱛᱩᱢ ᱜᱮᱭᱟ ᱵᱟᱝᱟᱞᱤ, ᱟᱵᱚᱣᱟᱜ ᱦᱮᱡ ᱠᱟᱛᱮ ᱨᱚᱲ ᱠᱟᱜ, ᱚᱸᱰᱮ ᱟᱢᱮᱢ ᱨᱳᱥᱴᱟᱨ ᱟᱠᱟᱫᱮᱭᱟ᱾ ᱟᱫᱚ ᱛᱟᱦᱚᱞᱮ ᱱᱚᱣᱟ ᱠᱚᱫᱚ ᱚᱠᱟ ᱞᱮᱠᱟᱛᱮᱢ ᱧᱟᱢᱟ ᱟᱢ ᱫᱚ? ᱢᱟᱱᱮ ᱯᱨᱚᱛᱮᱠᱴᱤ ᱪᱮᱱᱮᱞ ᱮᱢ ᱧᱮᱞᱟ? ᱦᱮᱸ, ᱟᱵᱚ ᱥᱳᱥᱟᱞ ᱢᱤᱰᱤᱭᱟ ᱨᱮᱱᱟᱜ ᱮᱞᱜᱳᱨᱤᱫᱟᱢ ᱜᱮ ᱱᱚᱝᱠᱟᱱ ᱜᱮᱭᱟ ᱡᱮ ᱟᱵᱚ ᱡᱟᱦᱟᱸᱴᱟᱜ ᱜᱮᱵᱚᱱ ᱧᱮᱞᱟ, ᱤᱱᱟᱹ ᱜᱮ ᱵᱟᱨ ᱵᱟᱨ ᱦᱤᱡᱩᱜᱼᱟ᱾ ᱟᱵᱚ ᱡᱩᱫᱤ ᱵᱚᱱ ᱧᱮᱞᱟ ᱡᱮ ᱢᱤᱫᱴᱮᱱ ᱠᱩᱠᱤᱝ ᱵᱷᱤᱰᱤᱭᱳ, ᱛᱚ ᱯᱚᱨ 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 ᱠᱩᱠᱤᱝ ᱨᱤᱞᱮᱴᱮᱰ ᱜᱮ ᱵᱷᱤᱰᱤᱭᱳ ᱦᱤᱡᱩᱜᱼᱟ᱾ ᱟᱵᱚ ᱡᱩᱫᱤ ᱵᱚᱱ ᱧᱮᱞᱟ ᱡᱮ ᱡᱟᱦᱟᱱᱟᱜ ᱮᱰᱩᱠᱮᱥᱚᱱ ᱠᱚᱱᱴᱮᱱᱴ, ᱛᱚ ᱥᱚᱵ ᱥᱚᱢᱚᱭ ᱮᱰᱩᱠᱮᱥᱚᱱ ᱵᱷᱤᱰᱤᱭᱳ ᱜᱮ ᱦᱤᱡᱩᱜᱼᱟ᱾ ᱚᱱᱮ ᱚᱱᱠᱟ ᱜᱮ ᱤᱧ ᱫᱚ ᱥᱚᱵ ᱥᱚᱢᱚᱭ ᱜᱤᱧ ᱧᱮᱞ ᱜᱮᱭᱟ ᱡᱮ ᱱᱤᱭᱩᱡᱽ ᱚᱠᱟ ᱞᱮᱠᱟᱱᱟᱜ ᱵᱷᱟᱭᱨᱟᱞᱚᱜ ᱠᱟᱱᱟ, ᱟᱵᱚ ᱱᱤᱭᱟᱹ ᱠᱚ ᱨᱚᱲ ᱮᱫᱟ᱾ ᱚᱱᱟ ᱥᱟᱶ ᱥᱟᱶᱛᱮ ᱟᱹᱰᱤ ᱟᱭᱢᱟ ᱦᱚᱲ ᱢᱮᱱᱟᱜ ᱠᱚᱣᱟ ᱱᱚᱝᱠᱟ ᱵᱚᱞᱮ ᱯᱷᱚᱞᱳᱣᱟᱨᱥ ᱠᱚ ᱜᱮ, ᱩᱱᱠᱩ ᱠᱚ ᱠᱩᱞᱤᱧ ᱜᱮᱭᱟ ᱠᱚ ᱢᱤᱫ ᱵᱟᱨ ᱥᱚᱢᱚᱭ, ᱟᱨ ᱠᱚ ᱢᱮᱛᱟᱧ ᱜᱮᱭᱟ ᱠᱚ ᱱᱚᱣᱟ ᱱᱚᱣᱟ ᱱᱚᱝᱠᱟ ᱱᱚᱝᱠᱟ ᱦᱩᱭᱩᱜ ᱠᱟᱱᱟ᱾ ᱟᱫᱚ ᱱᱚᱜᱼᱚ ᱱᱤᱭᱟᱹ ᱠᱚ ᱱᱤᱭᱮ ᱟᱨ ᱢᱤᱫᱴᱮᱱ ᱤᱧᱟᱹᱜ ᱢᱤᱫᱴᱮᱱ ᱵᱚᱞᱮ ᱤᱧᱟᱹᱜ ᱡᱟᱦᱟᱸᱴᱟᱜ ᱟᱨᱠᱤ ᱛᱟᱦᱮᱸ ᱠᱟᱱ ᱛᱤᱧᱟᱹ ᱟᱭᱢᱟ ᱫᱤᱱ ᱠᱷᱚᱱᱟᱜ, ᱡᱮ ᱤᱧ ᱨᱮᱱ ᱤᱧ ᱵᱟᱵᱟ ᱦᱚᱸ ᱤᱧ ᱦᱟᱲᱟᱢ ᱵᱟ ᱦᱚᱸ ᱡᱟᱦᱟᱸᱴᱟᱜ ᱠᱟᱹᱢᱤ ᱤᱫᱤ ᱠᱟᱫᱟ ᱠᱤᱱ ᱩᱱᱟᱹᱜ ᱫᱤᱱ ᱠᱷᱚᱱᱟᱜ, ᱡᱮ ᱡᱟᱦᱟᱸ ᱛᱤᱱᱟᱹᱜ ᱜᱮ ᱟᱹᱠᱤᱱ ᱠᱤᱱ ᱜᱮ ᱨᱳᱡᱽᱜᱟᱨ ᱠᱟᱫᱟ ᱠᱤᱱ, ᱚᱱᱟ ᱥᱟᱶ ᱥᱟᱶᱛᱮ ᱛᱷᱚᱲᱟ ᱜᱚᱲᱚ ᱥᱚᱯᱚᱦᱚᱫ ᱥᱚᱢᱟᱡᱽ ᱨᱮᱱ ᱦᱚᱲ ᱞᱟᱹᱜᱤᱫ᱾ ᱛᱚ ᱚᱱᱮ ᱚᱱᱟ ᱠᱚ ᱦᱚᱸ ᱱᱤᱭᱟᱹᱧ ᱛᱷᱚᱲᱟᱧ ᱞᱟᱦᱟ ᱤᱧ ᱠᱩᱨᱩᱢᱩᱴᱩᱭ ᱞᱟᱹᱜᱤᱫ᱾ ᱟᱨ ᱪᱮᱥᱴᱟᱣ ᱠᱟᱹᱫᱟᱹᱧ ᱟᱹᱰᱤ ᱟᱭᱢᱟ ᱵᱟᱨ ᱜᱮ᱾ ᱟᱫᱚ ᱦᱚᱲ ᱠᱚ ᱜᱚᱲᱚ ᱠᱟᱹᱫᱤᱧ ᱠᱚ, ᱥᱟᱯᱳᱨᱴ ᱠᱟᱹᱫᱤᱧ ᱠᱚ, ᱵᱷᱤᱰᱤᱭᱳ ᱠᱚ ᱥᱮᱭᱟᱨ ᱠᱟᱫᱟ ᱠᱚ, ᱡᱟᱦᱟᱸ ᱠᱷᱟᱹᱛᱤᱨ ᱛᱮ ᱟᱹᱰᱤ ᱟᱭᱢᱟ ᱦᱚᱲᱟᱜ ᱦᱚᱸ ᱱᱚᱝᱠᱟᱱᱟᱜ ᱪᱤᱠᱤᱛᱥᱟ ᱠᱚ ᱦᱩᱭ ᱠᱟᱱᱟ, ᱴᱨᱤᱴᱢᱮᱱᱴ ᱠᱚ ᱦᱩᱭ ᱠᱟᱱᱟ᱾ ᱦᱮᱸ, ᱮᱢᱚᱱ ᱟᱫᱚ ᱱᱚᱜᱼᱚ ᱱᱤᱭᱟᱹ ᱠᱚᱫᱚ ᱟᱹᱰᱤ ᱠᱚᱢ ᱥᱚᱢᱚᱭ ᱜᱮ ᱤᱧ ᱯᱟᱵᱽᱞᱤᱠ ᱜᱤᱭᱟᱹᱧ, ᱟᱹᱰᱤ ᱠᱚᱢ ᱥᱚᱢᱚᱭ ᱜᱮ ᱵᱟᱹᱧ ᱯᱟᱵᱽᱞᱤᱠ ᱜᱮᱭᱟ᱾ ᱴᱷᱤᱠ ᱜᱮᱭᱟ ᱵᱟᱹᱵᱩ, ᱟᱹᱰᱤ ᱟᱭᱢᱟ ᱥᱟᱨᱦᱟᱣ ᱤᱧ ᱛᱚᱨᱚᱯ ᱠᱷᱚᱱᱟᱜ᱾ ᱟᱹᱰᱤ ᱟᱭᱢᱟ ᱥᱟᱨᱦᱟᱣ᱾ ᱟᱫᱚ ᱢᱤᱫᱴᱮᱡ ᱠᱟᱛᱷᱟ, ᱦᱮᱸ, ᱟᱢ ᱛᱚ ᱤᱧ ᱨᱮᱱ ᱜᱚᱜᱚ ᱞᱮᱠᱟᱱ ᱦᱚᱲ ᱠᱟᱱᱟᱢ᱾ ᱟᱫᱚ ᱟᱢ, ᱤᱧ ᱢᱮᱱᱟ ᱡᱮ ᱵᱚᱞᱮ ᱡᱟᱦᱟᱸᱭ ᱠᱚ ᱦᱩᱰᱤᱧ ᱦᱩᱰᱤᱧ ᱜᱤᱫᱽᱨᱟᱹ ᱯᱟᱥᱮᱡ ᱟᱢᱟᱜ ᱵᱷᱤᱰᱤᱭᱳ ᱠᱚᱠᱚ ᱧᱮᱞ ᱮᱫᱟ, ᱛᱚ ᱩᱱᱠᱩ ᱠᱚ ᱵᱚᱞᱮ ᱪᱮᱫ ᱮᱢ ᱢᱮᱱ ᱞᱟᱹᱜᱤᱫ? ᱛᱚ ᱪᱮᱫ ᱞᱮᱠᱟᱧ ᱢᱮᱛᱟ ᱠᱚᱣᱟ, ᱡᱟᱦᱟᱸᱭ ᱜᱮ ᱱᱚᱜᱼᱚᱭ ᱡᱮ ᱢᱤᱫᱴᱟᱝ ᱵᱟᱹᱵᱩ ᱡᱮᱢᱚᱱᱮ ᱵᱮᱱᱟᱣᱮᱫᱼᱟ ᱢᱤᱫᱴᱟᱝ ᱨᱳᱥᱴᱟᱨ ᱵᱷᱤᱰᱤᱭᱳ, ᱚᱱᱠᱟᱜᱮ ᱡᱟᱦᱟᱸᱭ ᱜᱮ ᱡᱟᱦᱟᱱᱟᱜ ᱜᱮᱵᱚ ᱩᱭᱦᱟᱹᱨ ᱪᱤᱱᱛᱟᱹᱭᱟ, ᱚᱠᱟᱴᱟᱜ ᱩᱭᱦᱟᱹᱨ ᱜᱮ ᱟᱵᱚ ᱢᱟᱱᱮ ᱵᱷᱟᱜᱮ ᱵᱚ ᱵᱩᱡᱷᱟᱹᱣᱮᱫᱼᱟ ᱡᱮ ᱱᱚᱣᱟ ᱰᱟᱦᱟᱨ ᱛᱮ ᱤᱧ ᱛᱟᱲᱟᱢ ᱞᱮᱠᱷᱟᱱ ᱵᱷᱟᱜᱮ ᱱᱚᱣᱟᱛᱮ ᱤᱧᱤᱧ ᱩᱱᱱᱚᱛᱤ ᱫᱟᱲᱮᱭᱟᱜᱼᱟ ᱥᱮ ᱱᱚᱣᱟ ᱦᱚᱨ ᱛᱮᱧ ᱛᱟᱲᱟᱢ ᱞᱮᱠᱷᱟᱱ ᱤᱧᱟᱹᱜ ᱵᱷᱟᱜᱮᱜᱼᱟ, ᱦᱚᱲ ᱟᱵᱚᱨᱮᱱ ᱯᱚᱨᱮᱨ ᱩᱱᱠᱩ ᱜᱟᱲᱟ ᱠᱚ ᱡᱟᱦᱟᱸᱭ ᱠᱚ ᱦᱮᱱᱟᱜ ᱠᱚᱣᱟ ᱩᱱᱠᱩ ᱠᱚ ᱞᱟᱹᱜᱤᱫ ᱵᱷᱟᱜᱮᱜᱼᱟ, ᱚᱱᱠᱟᱱᱟᱜ ᱜᱮ ᱟᱵᱚ ᱫᱚ ᱚᱱᱠᱟᱱ ᱦᱚᱨ ᱰᱟᱦᱟᱨ ᱛᱮᱜᱮ ᱵᱚ ᱛᱟᱲᱟᱢᱟ᱾ ᱚᱠᱚᱭ ᱫᱚ ᱰᱟᱠᱛᱟᱨ ᱵᱮᱱᱟᱜ ᱥᱟᱱᱟᱭᱮ ᱠᱟᱱᱟ, ᱚᱠᱚᱭ ᱫᱚ ᱤᱧᱡᱤᱱᱤᱭᱟᱨ ᱵᱮᱱᱟᱜ ᱥᱟᱱᱟᱭᱮ ᱠᱟᱱᱟ, ᱚᱠᱚᱭ ᱫᱚ ᱵᱮᱵᱽᱥᱟᱭᱤ ᱜᱮ ᱵᱮᱱᱟᱜ ᱥᱟᱱᱟᱭᱮ ᱠᱟᱱᱟ, ᱚᱠᱚᱭ ᱫᱚ ᱟᱨᱴᱤᱥᱴ ᱜᱮ ᱵᱮᱱᱟᱜ ᱥᱟᱱᱟᱭᱮ ᱠᱟᱱᱟ, ᱚᱠᱚᱭ ᱫᱚ ᱥᱤᱝᱜᱟᱨ ᱵᱮᱱᱟᱜ ᱥᱟᱱᱟᱭᱮ ᱠᱟᱱᱟ, ᱚᱠᱚᱭ ᱫᱚ ᱮᱠᱴᱨᱮᱥ ᱵᱮᱱᱟᱜ ᱥᱟᱱᱟᱭᱮ ᱠᱟᱱᱟ᱾ ᱡᱟᱦᱟᱸᱴᱟᱜ ᱡᱟᱦᱟᱸ ᱠᱚ ᱠᱩᱥᱤᱭᱟᱜᱼᱟ ᱟᱵᱚ ᱜᱚ ᱵᱟᱵᱟ ᱠᱚ᱾ ᱰᱟᱦᱟᱨ ᱫᱚ ᱵᱟᱪᱷᱟᱣ ᱦᱩᱭᱩᱜᱼᱟ᱾ ᱵᱷᱟᱹᱜᱤ ᱰᱟᱦᱟᱨ ᱛᱮᱢ ᱛᱟᱲᱟᱢ ᱞᱮᱠᱷᱟᱱ ᱟᱨ ᱢᱚᱱᱮ ᱨᱮ ᱨᱤᱠᱤᱲ ᱫᱚᱦᱚ ᱠᱟᱛᱮ ᱡᱩᱫᱤ ᱚᱱᱟ ᱰᱟᱦᱟᱨ ᱛᱮᱢ ᱞᱟᱦᱟ ᱤᱫᱤᱜᱼᱟ, ᱮᱱᱠᱷᱟᱱ ᱫᱚ ᱟᱹᱥᱩᱞ ᱜᱮᱭᱟ᱾ ᱟᱨ ᱡᱩᱫᱤ ᱵᱟᱹᱲᱤᱡ ᱰᱟᱦᱟᱨ ᱛᱮᱢ ᱛᱟᱲᱟᱢᱟ, ᱮᱱᱠᱷᱟᱱ ᱫᱚ ᱱᱚᱜᱼᱚ ᱱᱚᱝᱠᱟ ᱱᱩᱭ ᱵᱟᱹᱵᱩ ᱡᱮᱢᱚᱱᱮ ᱨᱳᱥᱴᱟᱨ ᱠᱚᱣᱟ, ᱚᱱᱠᱟ ᱜᱮ ᱨᱳᱥᱴᱟᱨ ᱦᱚᱸᱠᱚ ᱨᱳᱥᱴᱟᱨᱟ᱾ ᱟᱨ ᱛᱚᱦᱚᱫ ᱦᱟᱲᱟᱜ ᱦᱚᱸ ᱦᱩᱭᱩᱜᱼᱟ, ᱡᱟᱸᱜᱟ ᱦᱚᱸ ᱯᱚᱴᱚᱡᱚᱜᱼᱟ, ᱜᱚᱱᱴᱷᱮ ᱦᱚᱸ ᱨᱟᱹᱯᱩᱫᱚᱜᱼᱟ᱾ ᱟᱨ ᱚᱱᱟ ᱠᱚ ᱰᱟᱦᱟᱨ ᱮᱲᱟᱣ ᱠᱟᱛᱮ ᱛᱟᱲᱟᱢ ᱞᱮᱠᱷᱟᱱ ᱫᱚ, ᱢᱚᱱᱮ ᱨᱮ ᱨᱤᱠᱤᱲ ᱫᱚᱦᱚ ᱠᱟᱛᱮ ᱠᱟᱹᱢᱤ ᱤᱫᱤ ᱞᱮᱠᱷᱟᱱ ᱫᱚ ᱞᱟᱦᱟ ᱥᱮᱱ ᱟᱢᱮᱢ ᱟᱹᱥᱩᱞᱚᱜ ᱜᱮᱭᱟ ᱟᱨ ᱟᱹᱥᱩᱞᱚᱜ ᱠᱟᱱ ᱜᱮᱭᱟ ᱠᱚ᱾ ᱟᱭᱢᱟ ᱥᱟᱨᱦᱟᱣ ᱵᱟᱹᱵᱩ, ᱟᱨ ᱛᱟᱭᱚᱢ ᱫᱟᱨᱟᱢ ᱟᱨᱦᱚᱸ ᱡᱩᱫᱤ ᱞᱟᱝ ᱧᱟᱯᱟᱢᱚᱜᱼᱟ ᱱᱚᱝᱠᱟ ᱜᱮ, ᱦᱳᱭ, ᱦᱳᱭ᱾ ᱟᱨᱦᱚᱸ ᱞᱟᱝ ᱨᱚᱯᱚᱲᱚᱜᱼᱟ ᱛᱟᱭᱚᱢ ᱢᱟ᱾ ᱟᱨ ᱡᱩᱫᱤ ᱡᱟᱦᱟᱸᱭ ᱠᱚ ᱱᱟᱦᱟᱜ ᱯᱮ ᱡᱟᱦᱟᱱᱟᱜ ᱠᱚ ᱟᱨᱦᱚᱸ ᱵᱟᱲᱟᱭ ᱥᱟᱱᱟᱭᱮᱫ ᱯᱮᱭᱟ ᱤᱧᱟᱹᱜ ᱪᱮᱱᱮᱞ ᱢᱟᱫᱽᱫᱷᱚᱢ ᱤᱫᱤ ᱵᱟᱹᱵᱩ ᱤᱫᱤ ᱠᱟᱛᱮ, ᱮᱱᱠᱷᱟᱱ ᱱᱩᱭ ᱵᱟᱹᱵᱩ ᱥᱟᱞᱟᱜ ᱱᱟᱦᱟᱜ ᱟᱨᱦᱚᱸ ᱡᱳᱜᱟᱡᱳᱜᱽ ᱦᱩᱭᱩᱜᱼᱟ᱾ ᱟᱨ ᱩᱱ ᱱᱟᱦᱟᱜ ᱵᱚ ᱠᱩᱞᱤᱭᱮᱭᱟ ᱚᱱᱟ ᱠᱚ ᱠᱟᱛᱷᱟ ᱠᱚᱫᱚ᱾ ᱟᱨ ᱛᱮᱦᱮᱧ ᱞᱮᱠᱟ ᱛᱮᱫᱚ ᱛᱚᱵᱮ ᱱᱚᱰᱮ ᱜᱮᱞᱤᱧ ᱢᱩᱪᱟᱹᱫᱮᱜᱼᱟ᱾ ᱢᱟ ᱮᱱᱠᱷᱟᱱ ᱫᱚ ᱥᱟᱱᱟᱢ ᱠᱚᱜᱮ ᱡᱚᱦᱟᱨ᱾